ᱛᱤᱦᱤᱧ ᱫᱷᱟᱹᱨᱛᱤ ᱟᱵᱟ ᱵᱤᱨᱥᱟ ᱢᱩᱱᱰᱟᱣᱟᱜ ᱡᱟᱱᱟᱢ ᱢᱟᱦᱟ᱾ ᱢᱮᱱᱠᱷᱟᱱ ᱪᱮᱫᱟᱜ ᱫᱷᱟᱹᱨᱛᱤ ᱟᱵᱟ ᱟᱨ ᱵᱟᱝ ᱵᱤᱨᱥᱟ ᱢᱩᱱᱰᱟᱣᱟᱜ ᱡᱟᱱᱟᱢ ᱢᱟᱦᱟ ᱥᱟᱢᱮᱞᱟ ᱥᱟᱹᱦᱤᱡ ᱥᱟᱱᱟᱢ ᱠᱚᱣᱟᱜ ᱵᱟᱲᱟᱭ ᱞᱟᱹᱠᱛᱤ ᱢᱮᱱᱟᱜ ᱟᱠᱟᱫᱟ᱾ ᱢᱮᱱᱠᱷᱟᱱ ᱛᱤᱦᱤᱧ ᱡᱟᱱᱟᱢ ᱢᱟᱦᱟ ᱵᱟᱵᱚᱫ ᱛᱮ ᱟᱹᱰᱤ ᱜᱟᱱ ᱠᱟᱹᱢᱤ ᱦᱚᱨᱟ ᱦᱚᱸ ᱢᱮᱱᱟᱜ ᱟᱠᱟᱫᱟ᱾ ᱢᱮᱱᱠᱷᱟᱱ ᱪᱮᱫᱟᱜ ᱵᱚᱱ ᱢᱮᱛᱟᱭᱟ ᱫᱷᱟᱹᱨᱛᱤ ᱟᱵᱟ, ᱱᱚᱣᱟ ᱥᱟᱢᱮᱞᱟ ᱥᱟᱹᱦᱤᱡ ᱢᱤᱫ ᱦᱩᱰᱤᱧ ᱢᱟᱪᱷᱟ ᱨᱮᱛᱮᱫ ᱢᱟᱫᱽᱫᱷᱚᱢ ᱛᱮᱵᱚᱱ ᱵᱟᱲᱟᱭ ᱞᱟᱹᱜᱤᱫ᱾ ᱵᱤᱨᱥᱟ ᱢᱩᱱᱰᱟ ᱡᱟᱱᱟᱢ ᱞᱮᱱ ᱛᱟᱦᱮᱱᱮ 1845 ᱥᱟᱹᱦᱤᱛ ᱨᱮᱱᱟᱜ 15 ᱱᱚᱵᱷᱮᱢᱵᱚᱨ ᱦᱤᱞᱚᱜ ᱥᱤᱧᱚᱛ ᱫᱤᱥᱚᱢ ᱡᱷᱟᱲᱠᱷᱚᱸᱰ ᱯᱚᱱᱚᱛ ᱨᱟᱸᱪᱤ ᱨᱮᱱᱟᱜ ᱩᱞᱤ ᱟᱹᱛᱩ ᱨᱮ᱾ ᱵᱷᱟᱫᱚᱨ ᱵᱚᱸᱜᱟ ᱥᱟᱹᱨᱫᱤ ᱢᱟᱦᱟ ᱦᱤᱞᱚᱜ ᱢᱤᱫ ᱦᱩᱰᱤᱧ ᱦᱩᱰᱤᱧ ᱦᱟᱥᱟ ᱚᱲᱟᱜ ᱨᱮᱭ ᱡᱟᱱᱟᱢ ᱞᱮᱱ ᱛᱟᱦᱮᱱᱟ᱾ ᱢᱮᱱᱠᱷᱟᱱ ᱵᱤᱨᱥᱟ ᱢᱩᱱᱰᱟᱦᱟᱜ ᱡᱟᱱᱟᱢ ᱥᱟᱹᱦᱤᱛ ᱤᱫᱤ ᱠᱟᱛᱮ ᱦᱚᱸ ᱮᱯᱮᱨᱦᱮᱸᱰᱮᱡ ᱢᱮᱱᱟᱜᱼᱟ᱾ ᱚᱠᱚᱭ ᱫᱚᱠᱚ ᱢᱮᱱᱟ 1845 ᱥᱟᱹᱦᱤᱛ ᱟᱨ ᱚᱠᱚᱭ ᱫᱚᱠᱚ ᱞᱟᱹᱭᱟ 1844 ᱥᱟᱹᱦᱤᱛ᱾ ᱵᱤᱨᱥᱟ ᱢᱩᱱᱰᱟ ᱟᱡ ᱟᱭᱳᱣᱟᱜ ᱧᱩᱛᱩᱢ ᱫᱚ ᱠᱩᱨᱢᱤ ᱢᱩᱱᱰᱟ ᱟᱨ ᱟᱡ ᱵᱟᱵᱟᱣᱟᱜ ᱧᱩᱛᱩᱢ ᱫᱚ ᱥᱚᱜᱩᱱᱟ ᱢᱩᱱᱰᱟ᱾ ᱟᱠᱚ ᱚᱲᱟᱜ ᱨᱮᱫᱚ ᱠᱷᱨᱤᱥᱴᱟᱱ ᱫᱷᱚᱨᱚᱢ ᱠᱚ ᱦᱟᱛᱟᱣ ᱞᱮᱫ ᱛᱟᱦᱮᱱᱟ, ᱡᱟᱦᱟᱸ ᱠᱷᱟᱹᱛᱤᱨ ᱧᱩᱛᱩᱢ ᱠᱚ ᱮᱢ ᱞᱮᱫ ᱛᱟᱭᱟ ᱰᱮᱵᱷᱤᱰ ᱵᱤᱨᱥᱟ᱾ ᱰᱮᱵᱷᱤᱰ ᱵᱤᱨᱥᱟ ᱠᱷᱚᱱ ᱛᱟᱭᱚᱢ ᱛᱮ ᱧᱩᱛᱩᱢ ᱦᱩᱭᱮᱱ ᱛᱟᱭᱟ ᱫᱟᱣᱩᱫ ᱵᱤᱨᱥᱟ᱾ ᱜᱤᱫᱽᱨᱟᱹ ᱠᱷᱚᱱ ᱜᱮ ᱩᱱᱤ ᱫᱚ ᱯᱟᱲᱦᱟᱣ ᱨᱮᱱᱟᱜ ᱟᱹᱰᱤ ᱡᱳᱨ ᱜᱮ ᱥᱚᱠ ᱛᱟᱦᱮᱸ ᱞᱮᱱ ᱛᱟᱭᱟ, ᱡᱟᱦᱟᱸ ᱠᱷᱟᱹᱛᱤᱨ ᱩᱱᱤ ᱪᱟᱞᱟᱣ ᱞᱮᱱ ᱛᱟᱦᱮᱱᱮ ᱟᱡᱟᱜ ᱢᱟᱢᱚ ᱚᱲᱟᱜ ᱟᱭᱳᱵᱷᱟᱛᱚ ᱟᱹᱛᱩ ᱨᱮ᱾ ᱚᱸᱰᱮ ᱡᱚᱭᱯᱟᱞ ᱥᱤᱝ ᱥᱠᱩᱞ ᱨᱮ ᱟᱯᱟᱨ ᱯᱨᱟᱭᱢᱟᱨᱤ ᱯᱟᱥ ᱠᱟᱛᱮ ᱢᱤᱫᱴᱟᱝ ᱠᱷᱨᱤᱥᱪᱟᱱ ᱡᱟᱨᱢᱟᱱ ᱢᱤᱥᱚᱱᱟᱨᱤ ᱥᱠᱩᱞ ᱨᱮ ᱵᱷᱚᱨᱛᱤ ᱞᱮᱱᱟᱭ 1846 ᱥᱟᱹᱦᱤᱛ ᱨᱮ᱾ ᱢᱤᱫ ᱫᱤᱱ ᱢᱤᱥᱚᱱ ᱨᱮᱱ ᱢᱤᱫ ᱥᱟᱦᱮᱵ ᱞᱟᱹᱭ ᱞᱮᱫᱟᱭ, ᱢᱩᱱᱰᱟ ᱠᱚ ᱡᱩᱫᱤ ᱠᱷᱨᱤᱥᱴᱟᱱ ᱫᱷᱚᱨᱚᱢ ᱠᱚ ᱦᱟᱛᱟᱣᱟ, ᱛᱚᱵᱮ ᱠᱷᱟᱱ ᱟᱠᱚᱣᱟᱜ ᱡᱚᱛᱚ ᱵᱟᱹᱫᱽ ᱦᱟᱥᱟ ᱠᱚ ᱨᱩᱣᱟᱹᱲ ᱠᱚ ᱧᱟᱢᱟ᱾ ᱢᱮᱱᱠᱷᱟᱱ ᱟᱨᱦᱚᱸ ᱢᱤᱫ ᱫᱤᱱ ᱩᱱᱤ ᱥᱟᱦᱮᱵ ᱜᱮ ᱞᱟᱹᱭ ᱞᱮᱫᱟᱭ, ᱢᱩᱱᱰᱟ ᱟᱨ ᱟᱹᱫᱤᱵᱟᱹᱥᱤ ᱠᱚᱫᱚ ᱵᱟᱠᱚ ᱵᱷᱟᱹᱜᱤᱭᱟ, ᱦᱚᱲ ᱠᱚ ᱮᱲᱮ ᱠᱚᱣᱟ᱾ ᱢᱮᱱᱠᱷᱟᱱ ᱱᱚᱣᱟ ᱠᱟᱛᱷᱟ ᱟᱸᱡᱚᱢ ᱠᱟᱛᱮ ᱛᱷᱤᱨ ᱵᱟᱭ ᱛᱟᱦᱮᱸ ᱫᱟᱲᱮᱭᱟᱜ ᱛᱟᱦᱮᱱᱟ ᱵᱤᱨᱥᱟ᱾ ᱞᱟᱹᱭ ᱞᱮᱫᱟᱭ, ᱢᱩᱱᱰᱟ ᱥᱮ ᱮᱴᱟᱜ ᱟᱹᱫᱤᱵᱟᱹᱥᱤ ᱠᱚᱫᱚ ᱦᱚᱲ ᱮᱲᱮ ᱫᱚ ᱵᱟᱝ ᱠᱚ ᱵᱟᱰᱟᱭᱟ, ᱡᱟᱦᱟᱸ ᱠᱷᱟᱹᱛᱤᱨ ᱵᱨᱤᱴᱤᱥ ᱠᱚ ᱪᱮᱛᱟᱱ ᱨᱮ ᱯᱟᱹᱛᱭᱟᱹᱣ ᱠᱟᱛᱮ ᱟᱠᱚᱣᱟᱜ ᱠᱟᱛᱷᱟ ᱟᱸᱡᱚᱢ ᱠᱟᱛᱮ ᱟᱠᱚᱣᱟᱜ ᱡᱟᱭᱜᱟ ᱡᱩᱢᱤ, ᱵᱟᱹᱫᱽ ᱦᱟᱥᱟ ᱡᱚᱛᱚ ᱠᱚ ᱮᱢᱟᱦᱟᱫ ᱠᱚ ᱛᱟᱦᱮᱸᱫ᱾ ᱟᱨ ᱱᱚᱣᱟ ᱜᱷᱚᱴᱚᱱ ᱛᱟᱭᱚᱢ ᱜᱮ ᱵᱤᱨᱥᱟ ᱚᱱᱟ ᱢᱤᱥᱚᱱᱟᱨᱤ ᱥᱠᱩᱞ ᱠᱷᱚᱱ ᱠᱚ ᱞᱟᱜᱟ ᱩᱰᱩᱠ ᱞᱮᱫᱮᱭᱟ᱾ ᱟᱨ ᱵᱤᱨᱥᱟ ᱩᱱ ᱡᱚᱠᱷᱚᱱ ᱜᱮ ᱞᱟᱹᱭ ᱞᱮᱫᱟᱭ, "ᱥᱟᱦᱮᱵ ᱥᱟᱦᱮᱵ ᱮᱠ ᱴᱳᱯᱤ", ᱢᱟᱱᱮ ᱡᱚᱢᱤᱫᱟᱨ, ᱡᱳᱛᱫᱟᱨ, ᱥᱚᱨᱠᱟᱨᱤ ᱟᱹᱢᱟᱹᱞᱤᱭᱟᱹ ᱟᱨ ᱵᱨᱤᱴᱤᱥ ᱠᱚ ᱡᱚᱛᱚ ᱦᱚᱲ ᱜᱮᱠᱚ ᱥᱚᱢᱟᱱ ᱜᱮᱭᱟ᱾ ᱵᱤᱨᱥᱟᱦᱟᱜ ᱦᱩᱞᱥᱟᱹᱭ ᱨᱮᱱᱟᱜ ᱧᱩᱛᱩᱢ ᱩᱞᱜᱩᱞᱟᱱ᱾ ᱱᱚᱣᱟ ᱦᱩᱞᱥᱟᱹᱭ ᱛᱟᱦᱮᱸ ᱠᱟᱱᱟ ᱤᱝᱨᱮᱡᱽ, ᱡᱚᱢᱤᱫᱟᱨ, ᱡᱳᱛᱫᱟᱨ, ᱴᱷᱤᱠᱟᱹᱫᱟᱨ ᱠᱚ ᱵᱤᱨᱩᱫᱽ ᱨᱮ, ᱡᱟᱦᱟᱸᱭ ᱠᱚᱫᱚ ᱟᱹᱰᱤ ᱞᱮᱠᱟᱛᱮ ᱟᱹᱫᱤᱵᱟᱹᱥᱤ ᱠᱚ ᱪᱮᱛᱟᱱ ᱨᱮᱠᱚ ᱱᱟᱦᱟᱪᱟᱨᱮᱫ ᱛᱟᱦᱮᱸᱱ᱾ ᱟᱹᱫᱤᱵᱟᱹᱥᱤ ᱠᱚᱣᱟᱜ ᱵᱟᱹᱫᱽ ᱦᱟᱥᱟ ᱨᱮᱡ ᱠᱟᱛᱮ ᱵᱤᱱᱟᱹ ᱯᱩᱭᱥᱟᱹ ᱛᱮᱠᱚ ᱠᱟᱹᱢᱤ ᱦᱚᱪᱚᱭᱮᱫ ᱠᱚ ᱛᱟᱦᱮᱸᱱ᱾ ᱟᱹᱫᱤᱵᱟᱹᱥᱤ ᱠᱚᱣᱟᱜ ᱞᱟᱹᱭ, ᱞᱟᱠᱪᱟᱨ, ᱫᱷᱚᱨᱚᱢ ᱥᱟᱱᱟᱢᱟᱜ ᱨᱮ ᱫᱚᱠᱷᱚᱞᱮᱫ ᱛᱟᱦᱮᱸᱱ ᱠᱚ᱾ ᱟᱨ ᱱᱚᱣᱟ ᱠᱚ ᱧᱮᱞ ᱠᱟᱛᱮ ᱵᱤᱨᱥᱟ ᱢᱩᱱᱰᱟ ᱦᱩᱞᱥᱟᱹᱭ ᱨᱮᱱᱟᱜ ᱮ ᱩᱭᱦᱟᱹᱨ ᱞᱮᱫᱟ᱾ ᱢᱤᱫ ᱫᱤᱱ ᱦᱚᱭ ᱫᱟᱜ ᱧᱤᱫᱟᱹ ᱵᱮᱲᱟ ᱵᱤᱨᱥᱟ ᱢᱩᱱᱰᱟ ᱞᱟᱹᱭ ᱞᱮᱫᱟᱭ, "ᱤᱧ ᱫᱚ ᱵᱤᱨᱥᱟ ᱫᱚ ᱵᱟᱝ, ᱤᱧ ᱫᱚ ᱫᱷᱟᱹᱨᱛᱤ ᱟᱵᱟ ᱠᱟᱹᱱᱟᱹᱧ᱾ ᱱᱚᱣᱟ ᱫᱷᱟᱹᱨᱛᱤ ᱨᱮᱱ ᱟᱹᱫᱤᱵᱟᱹᱥᱤ ᱠᱚᱫᱚ ᱤᱧ ᱨᱮᱱ ᱜᱤᱫᱽᱨᱟᱹ ᱠᱟᱱᱟ ᱠᱚ᱾ ᱤᱧ ᱢᱩᱱᱰᱟ ᱠᱚ ᱱᱟᱣᱟ ᱫᱷᱚᱨᱚᱢᱤᱧ ᱥᱮᱬᱟ ᱟᱠᱚᱣᱟ᱾ ᱤᱧ ᱦᱩᱞᱥᱟᱹᱭᱤᱧ ᱥᱮᱬᱟ ᱟᱠᱚᱣᱟ᱾" ᱤᱱᱟᱹ ᱛᱟᱭᱚᱢ ᱜᱮ ᱵᱤᱨᱥᱟ ᱦᱩᱭᱮᱱᱟᱭ ᱥᱟᱱᱟᱢ ᱢᱩᱱᱰᱟ ᱠᱚᱨᱮᱱ ᱥᱮ ᱥᱟᱱᱟᱢ ᱟᱹᱫᱤᱵᱟᱹᱥᱤ ᱠᱚᱨᱮᱱ ᱰᱟᱦᱟᱨ ᱩᱫᱩᱜᱤᱡ᱾ ᱢᱟᱛᱨᱚ 25 ᱩᱢᱮᱨ ᱨᱮᱜᱮ ᱥᱟᱱᱟᱢ ᱟᱹᱫᱤᱵᱟᱹᱥᱤ ᱠᱚ ᱢᱤᱫᱴᱟᱝ ᱱᱟᱣᱟ ᱦᱚᱨ ᱰᱟᱦᱟᱨᱮ ᱩᱫᱩᱜ ᱟᱠᱟᱫ ᱠᱚᱣᱟ᱾ ᱫᱷᱟᱹᱨᱛᱤ ᱟᱵᱟ ᱵᱤᱨᱥᱟ ᱢᱩᱱᱰᱟ ᱟᱡᱟᱜ ᱱᱟᱣᱟ ᱫᱷᱚᱨᱚᱢ ᱨᱮᱱᱟᱜ ᱯᱨᱚᱪᱟᱨ ᱪᱟᱞᱟᱣ ᱠᱟᱛᱮ ᱢᱤᱫᱴᱟᱝ ᱵᱷᱚᱵᱤᱥᱥᱚᱛ ᱵᱟᱱᱤ ᱞᱮᱫ ᱛᱟᱦᱮᱱᱮ᱾ ᱩᱱᱤ ᱞᱟᱹᱭ ᱞᱮᱫᱟᱭ, 1895 ᱥᱟᱹᱦᱤᱛ ᱠᱷᱚᱱ 1896 ᱥᱟᱹᱦᱤᱛ ᱨᱮ ᱦᱩᱭ ᱫᱟᱲᱮᱭᱟᱜᱼᱟ ᱵᱚᱛᱚᱨᱟᱱ ᱟᱠᱟᱞ᱾ ᱵᱟᱹᱫᱽ ᱨᱮᱱᱟᱜ ᱪᱟᱥ ᱠᱚ ᱵᱟᱹᱫᱽ ᱨᱮᱜᱮ ᱵᱟᱹᱲᱤᱡᱚᱜᱼᱟ᱾ ᱟᱨ ᱟᱡᱟᱜ ᱚᱱᱟ ᱠᱟᱛᱷᱟ ᱥᱟᱹᱨᱤᱭᱮᱱᱟ᱾ ᱥᱟᱹᱨᱤ ᱥᱟᱹᱨᱤ ᱜᱮ ᱟᱠᱟᱞ ᱦᱮᱡ ᱮᱱᱟ᱾ ᱟᱨ ᱚᱱᱟ ᱛᱟᱭᱚᱢ ᱜᱮ ᱩᱱᱤᱭᱟᱜ ᱠᱟᱛᱷᱟ ᱜᱚᱴᱟ ᱟᱹᱫᱤᱵᱟᱹᱥᱤ ᱟᱹᱛᱩ ᱠᱚᱨᱮ ᱯᱟᱥᱱᱟᱣ ᱮᱱᱟ᱾ ᱦᱟᱡᱟᱨ ᱦᱟᱡᱟᱨ ᱦᱚᱲ ᱪᱟᱞᱟᱣ ᱮᱱᱟ ᱠᱚ ᱵᱤᱨᱥᱟ ᱢᱩᱱᱰᱟᱦᱟᱜ ᱚᱲᱟᱜ᱾ ᱤᱱᱟᱹ ᱛᱟᱭᱚᱢ ᱵᱤᱨᱥᱟ ᱞᱟᱹᱭᱟᱫ ᱠᱚᱣᱟᱭ, ᱤᱝᱨᱮᱡᱽ ᱥᱟᱦᱮᱵᱽ ᱠᱚ ᱟᱵᱚᱣᱟᱜ ᱵᱟᱹᱫᱽ ᱵᱟᱹᱭᱦᱟᱹᱲ, ᱞᱟᱹᱭ ᱞᱟᱠᱪᱟᱨ, ᱟᱹᱨᱤᱪᱟᱹᱞᱤ ᱠᱚ ᱨᱮᱡ ᱦᱟᱛᱟᱣ ᱮᱫᱟ᱾ ᱟᱵᱚ ᱱᱚᱣᱟ ᱠᱚ ᱟᱨ ᱛᱤᱱᱟᱹᱜ ᱫᱤᱱ ᱵᱚᱱ ᱢᱟᱱᱟᱣ ᱵᱟᱛᱟᱣᱟ? ᱟᱵᱚ ᱦᱩᱞᱥᱟᱹᱭ ᱦᱩᱭ ᱟᱵᱚᱱᱟ, ᱛᱚᱵᱮ ᱠᱷᱟᱱ ᱜᱮ ᱟᱵᱚ ᱱᱚᱣᱟ ᱥᱟᱱᱟᱢᱟᱜ ᱨᱩᱣᱟᱹᱲ ᱵᱚᱱ ᱧᱟᱢᱟ᱾ ᱤᱝᱨᱮᱡᱽ ᱠᱚ ᱞᱟᱜᱟ ᱦᱩᱭᱩᱜ ᱛᱟᱵᱚᱱᱟ, ᱩᱱᱠᱩ ᱞᱟᱜᱟ ᱠᱟᱛᱮ ᱨᱮᱡ ᱦᱩᱭᱩᱜ ᱛᱟᱵᱚᱱᱟ ᱟᱵᱚᱣᱟᱜ ᱡᱟᱜᱟ ᱡᱚᱢᱤ, ᱵᱟᱹᱫᱽ ᱦᱟᱥᱟ᱾ ᱟᱨ ᱩᱱᱠᱩ ᱞᱟᱜᱟ ᱞᱮᱠᱷᱟᱱ ᱜᱮ ᱵᱟᱹᱭ ᱵᱟᱹᱭᱛᱮ ᱡᱚᱢᱤᱫᱟᱨ, ᱴᱷᱤᱠᱟᱹᱫᱟᱨ, ᱟᱲᱠᱟᱴᱷᱤ ᱥᱟᱱᱟᱢ ᱦᱚᱲ ᱠᱚ ᱫᱟᱹᱲᱟ᱾ ᱵᱤᱨᱥᱟᱦᱟᱜ ᱠᱟᱛᱷᱟ ᱟᱸᱡᱚᱢ ᱠᱟᱛᱮ ᱦᱟᱡᱟᱨ ᱦᱟᱡᱟᱨ ᱢᱩᱱᱰᱟ ᱠᱚ ᱠᱷᱨᱤᱥᱴᱟᱱ ᱫᱷᱚᱨᱚᱢ ᱠᱷᱚᱱ ᱠᱚ ᱩᱰᱩᱠ ᱦᱮᱡ ᱮᱱᱟ᱾ ᱵᱤᱨᱥᱟᱦᱟᱜ ᱞᱟᱹᱭᱛᱮ ᱢᱩᱱᱰᱟ ᱠᱚ ᱡᱚᱢᱤᱫᱟᱨ ᱠᱚᱣᱟᱜ ᱵᱟᱹᱫᱽ ᱨᱮ ᱠᱟᱹᱢᱤ ᱠᱚ ᱵᱟᱹᱜᱤ ᱠᱮᱫᱟ᱾ ᱥᱚᱨᱠᱟᱨ ᱴᱮᱠᱥ ᱮᱢ ᱯᱩᱨᱟᱹᱯᱩᱨᱤ ᱠᱚ ᱵᱟᱹᱜᱤ ᱠᱮᱫᱟ᱾ ᱤᱱᱟᱹ ᱛᱟᱭᱚᱢ ᱨᱟᱸᱪᱤ ᱨᱮ ᱥᱚᱨᱠᱟᱨᱤ ᱟᱹᱢᱟᱹᱞᱤᱭᱟᱹ ᱠᱚᱣᱟᱜ ᱢᱤᱫᱴᱟᱝ ᱫᱩᱯᱲᱩᱵ ᱦᱩᱭᱮᱱᱟ᱾ ᱚᱱᱟ ᱫᱩᱯᱲᱩᱵ ᱨᱮ ᱴᱷᱟᱹᱣᱠᱟᱹᱭᱮᱱᱟ, ᱢᱩᱱᱰᱟ ᱠᱚ ᱡᱟᱦᱟᱸᱭ ᱦᱩᱞᱥᱟᱹᱭ ᱨᱮᱭ ᱩᱥᱠᱟᱹᱣᱮᱫ ᱠᱚᱣᱟ, ᱩᱱᱤ ᱠᱚ ᱮᱨᱮᱥᱴᱮᱭᱟ᱾ ᱤᱱᱟᱹ ᱛᱟᱭᱚᱢ ᱜᱮ ᱟᱹᱰᱤ ᱜᱟᱱ ᱯᱩᱞᱤᱥ ᱵᱟᱦᱤᱱᱤ ᱪᱟᱞᱟᱣ ᱠᱟᱛᱮ ᱵᱤᱨᱥᱟ ᱦᱟᱜ ᱚᱲᱟᱜ ᱠᱷᱚᱱ ᱡᱟᱹᱯᱤᱫ ᱨᱮᱜᱮ ᱵᱤᱨᱥᱟ ᱠᱚ ᱥᱟᱵ ᱠᱮᱫᱮᱭᱟ᱾ ᱵᱤᱪᱟᱹᱨ ᱨᱮ ᱵᱤᱨᱥᱟ ᱦᱟᱜ 2 ᱥᱮᱨᱢᱟ ᱨᱮᱱᱟᱜ ᱡᱮᱞ ᱦᱩᱭᱮᱱ ᱛᱟᱭᱟ᱾ ᱵᱤᱨᱥᱟ 2 ᱥᱮᱨᱢᱟ ᱦᱟᱡᱟᱨᱤᱵᱟᱜᱽ ᱡᱮᱞ ᱨᱮ ᱛᱟᱦᱮᱸ ᱠᱟᱱᱟᱭ᱾ 1897 ᱥᱟᱹᱦᱤᱛ ᱨᱮᱱᱟᱜ 30 ᱱᱚᱵᱷᱮᱢᱵᱚᱨ ᱪᱷᱟᱲ ᱮ ᱧᱟᱢ ᱠᱮᱫᱟ ᱡᱤᱦᱚᱞ ᱠᱷᱚᱱ᱾ ᱩᱱᱤ ᱡᱤᱦᱚᱞ ᱠᱷᱚᱱ ᱨᱩᱣᱟᱹᱲ ᱮᱱ ᱠᱷᱟᱱ ᱟᱹᱫᱤᱵᱟᱹᱥᱤ ᱠᱚ ᱛᱟᱞᱟᱨᱮ ᱨᱟᱹᱥᱠᱟᱹ ᱯᱚᱨᱚᱵᱽ ᱠᱚ ᱢᱟᱱᱟᱣ ᱠᱮᱫᱟ᱾ ᱟᱹᱰᱤ ᱡᱳᱨ ᱜᱮᱠᱚ ᱨᱟᱹᱥᱠᱟᱹᱭᱮᱱᱟ ᱥᱟᱱᱟᱢ ᱢᱩᱱᱰᱟ ᱟᱨ ᱮᱴᱟᱜ ᱟᱹᱫᱤᱵᱟᱹᱥᱤ ᱠᱚ᱾ ᱟᱨᱦᱚᱸ ᱦᱟᱡᱟᱨ ᱦᱟᱡᱟᱨ ᱦᱚᱲ ᱪᱟᱞᱟᱣ ᱮᱱᱟ ᱠᱚ ᱵᱤᱨᱥᱟ ᱢᱩᱱᱰᱟ ᱦᱟᱜ ᱚᱲᱟᱜ᱾ ᱤᱱᱟᱹ ᱛᱟᱭᱚᱢ ᱵᱤᱨᱥᱟ ᱢᱩᱱᱰᱟ ᱪᱟᱞᱟᱣ ᱮᱱᱟᱭ ᱰᱳᱢᱵᱟᱨᱤ ᱵᱩᱨᱩ ᱯᱟᱦᱟᱲ ᱨᱮ᱾ ᱚᱲᱟᱜ ᱮ ᱵᱮᱱᱟᱣ ᱠᱮᱫᱟ ᱫᱷᱤᱨᱤ ᱫᱟᱨᱮ ᱱᱟᱹᱲᱤ ᱛᱟᱞᱟᱨᱮ᱾ ᱟᱨ ᱚᱸᱰᱮ ᱜᱮ ᱮᱛᱚᱦᱚᱵ ᱮᱱᱟ ᱱᱟᱣᱟ ᱢᱩᱱᱰᱟ ᱵᱤᱫᱽᱫᱨᱚᱦᱚ ᱨᱮᱱᱟᱜ ᱥᱟᱯᱲᱟᱣ᱾ ᱩᱠᱩ ᱩᱠᱩᱛᱮ ᱦᱩᱭᱩᱜ ᱠᱟᱱ ᱛᱟᱦᱮᱸ ᱠᱟᱱᱟ ᱟᱹᱫᱤᱵᱟᱹᱥᱤ ᱠᱚᱣᱟᱜ ᱜᱟᱯᱟᱞᱢᱟᱨᱟᱣ᱾ 100 ᱞᱮᱠᱟ ᱱᱚᱝᱠᱟᱱ ᱢᱤᱴᱤᱝ ᱨᱮ ᱥᱮᱞᱮᱫ ᱞᱮᱱᱟᱭ ᱵᱤᱨᱥᱟ᱾ ᱟᱨ ᱱᱚᱣᱟ ᱜᱟᱯᱟᱞᱢᱟᱨᱟᱣ ᱨᱮᱜᱮ ᱴᱷᱟᱹᱣᱠᱟᱹᱭᱮᱱᱟ ᱥᱟᱦᱮᱵ ᱠᱚᱣᱟᱜ ᱡᱚᱛᱚ ᱠᱷᱚᱱ ᱢᱟᱨᱟᱝ ᱯᱚᱨᱚᱵᱽ ᱵᱚᱲᱚᱫᱤᱱ᱾ ᱟᱨ ᱱᱚᱣᱟ ᱫᱤᱱ ᱨᱮᱱᱟᱜ ᱠᱟᱛᱷᱟ ᱩᱭᱦᱟᱹᱨ ᱠᱟᱛᱮ ᱜᱮ ᱵᱤᱨᱥᱟ ᱦᱚᱦᱚ ᱠᱮᱫᱟᱭ ᱩᱞᱜᱩᱞᱟᱱ᱾ ᱞᱟᱹᱭ ᱠᱮᱫᱟᱭ, ᱠᱷᱟᱹᱞᱤ ᱥᱟᱦᱮᱵ ᱠᱚᱫᱚ ᱵᱟᱝ, ᱞᱟᱜᱟ ᱦᱩᱭᱩᱜ ᱛᱟᱵᱚᱱᱟ ᱡᱚᱛᱚ ᱡᱚᱢᱤᱫᱟᱨ, ᱡᱳᱛᱫᱟᱨ, ᱴᱷᱤᱠᱟᱹᱫᱟᱨ ᱠᱚ᱾ ᱩᱱᱠᱩ ᱜᱚᱡ ᱠᱟᱛᱮ ᱜᱮ ᱟᱵᱚᱣᱟᱜ ᱩᱞᱜᱩᱞᱟᱱ ᱮᱛᱚᱦᱚᱵᱚᱜᱼᱟ᱾ ᱤᱱᱟᱹ ᱛᱟᱭᱚᱢ 1899 ᱥᱟᱹᱦᱤᱛ ᱨᱮᱱᱟᱜ 24 ᱰᱤᱥᱮᱢᱵᱚᱨ ᱨᱮ ᱵᱤᱨ ᱨᱮ ᱥᱮᱸᱜᱮᱞ ᱡᱩᱞ ᱮᱱᱟ᱾ ᱨᱟᱸᱪᱤ ᱥᱤᱝᱵᱷᱩᱢ ᱨᱮᱱᱟᱜ ᱪᱚᱠᱨᱚᱫᱷᱚᱨᱯᱩᱨ ᱨᱮᱱᱟᱜ ᱟᱹᱰᱤ ᱜᱟᱱ ᱴᱚᱴᱷᱟ ᱠᱚᱨᱮ ᱯᱩᱞᱤᱥ ᱥᱴᱮᱥᱚᱱ ᱠᱚᱨᱮ ᱦᱟᱢᱞᱟ ᱠᱚ ᱪᱟᱞᱟᱣ ᱠᱮᱫᱟ ᱟᱹᱫᱤᱵᱟᱹᱥᱤ ᱠᱚ᱾ ᱤᱨᱟᱹᱞ ᱜᱚᱴᱟᱝ ᱯᱩᱞᱤᱥ ᱚᱯᱷᱤᱥᱟᱨ ᱠᱚ ᱜᱚᱡ ᱜᱩᱨ ᱞᱮᱱᱟ᱾ 32 ᱦᱚᱲ ᱯᱩᱞᱤᱥ ᱠᱚ ᱫᱟᱹᱲ ᱞᱮᱫᱟ ᱵᱚᱛᱚᱨ ᱛᱮ᱾ 29 ᱡᱚᱢᱤᱫᱟᱨ ᱚᱲᱟᱜ, ᱪᱟᱨᱪ ᱟᱨ ᱯᱩᱞᱤᱥ ᱥᱴᱮᱥᱚᱱ ᱠᱚᱨᱮ ᱥᱮᱸᱜᱮᱞ ᱠᱚ ᱫᱷᱚᱨᱟᱣᱟᱜ ᱛᱟᱦᱮᱱᱟ᱾ ᱢᱩᱱᱰᱟ ᱦᱩᱞᱥᱟᱹᱭ ᱨᱮᱱᱟᱜ ᱱᱚᱣᱟ ᱥᱮᱸᱜᱮᱞ ᱪᱷᱳᱴᱳᱱᱟᱜᱽᱯᱩᱨ ᱨᱮᱱᱟᱜ ᱯᱨᱟᱭ 500 ᱵᱚᱨᱜᱚ ᱠᱤᱞᱳᱢᱤᱴᱟᱨ ᱫᱷᱟᱹᱵᱤᱡ ᱯᱟᱥᱱᱟᱣ ᱞᱮᱱᱟ᱾ ᱵᱨᱤᱴᱤᱥ ᱯᱨᱚᱥᱟᱥᱚᱱ ᱱᱚᱝᱠᱟ ᱠᱚ ᱵᱚᱛᱚᱨ ᱞᱮᱱᱟ ᱡᱮ ᱱᱚᱣᱟ ᱞᱟᱹᱲᱦᱟᱹᱭ ᱨᱮᱱᱟᱜ 4 ᱢᱟᱦᱟ ᱨᱮ ᱨᱟᱸᱪᱤ ᱨᱮᱱ ᱰᱮᱯᱩᱴᱤ ᱠᱚᱢᱤᱥᱚᱱᱟᱨ ᱟᱹᱰᱤ ᱢᱟᱨᱟᱝ ᱢᱤᱫᱴᱟᱝ ᱥᱮᱱᱟ ᱵᱟᱦᱤᱱᱤ ᱟᱛᱮ ᱚᱸᱰᱮ ᱥᱮᱴᱮᱨ ᱠᱟᱛᱮ ᱞᱟᱹᱲᱦᱟᱹᱭ ᱮ ᱮᱛᱚᱦᱚᱵ ᱞᱮᱫᱟ ᱟᱹᱫᱤᱵᱟᱹᱥᱤ ᱠᱚ ᱵᱤᱨᱩᱫᱽ ᱨᱮ᱾ ᱟᱨ ᱵᱨᱤᱴᱤᱥ ᱥᱮᱱᱟ ᱠᱚ ᱴᱷᱮᱱ ᱛᱟᱦᱮᱸ ᱠᱟᱱᱟ ᱵᱚᱱᱫᱩᱠ, ᱜᱩᱞᱤ, ᱠᱟᱢᱟᱱ ᱟᱨᱦᱚᱸ ᱟᱹᱰᱤ ᱞᱮᱠᱟᱱ ᱦᱟᱛᱤᱭᱟᱨ᱾ ᱟᱨ ᱟᱹᱫᱤᱵᱟᱹᱥᱤ ᱢᱩᱱᱰᱟ ᱠᱚ ᱴᱷᱮᱱ ᱛᱟᱦᱮᱸ ᱠᱟᱱᱟ ᱟᱜᱼᱥᱟᱨ᱾ ᱚᱱᱟ ᱞᱟᱹᱲᱦᱟᱹᱭ ᱨᱮ ᱦᱟᱡᱟᱨ ᱦᱟᱡᱟᱨ ᱟᱹᱫᱤᱵᱟᱹᱥᱤ ᱠᱚ ᱜᱚᱡ ᱜᱩᱨ ᱞᱮᱱᱟ᱾ ᱱᱚᱣᱟ ᱰᱳᱢᱵᱟᱨᱤ ᱵᱩᱨᱩ ᱯᱟᱦᱟᱲ, ᱡᱟᱦᱟᱸ ᱫᱚ ᱟᱹᱫᱤᱵᱟᱹᱥᱤ ᱠᱚᱣᱟᱜ ᱧᱟᱯᱟᱢ ᱴᱷᱟᱶ ᱠᱟᱱᱟ, ᱚᱱᱟ ᱫᱚ ᱯᱩᱨᱟᱹ ᱜᱮ ᱵᱨᱤᱴᱤᱥ ᱥᱮᱱᱟ ᱵᱟᱦᱤᱱᱤ ᱠᱚ ᱜᱷᱮᱨᱟᱣ ᱮᱥᱮᱫ ᱪᱟᱵᱟ ᱞᱮᱫᱟ᱾ ᱟᱨ ᱱᱚᱣᱟ ᱵᱩᱨᱩ ᱨᱮᱱᱟᱜ ᱜᱚᱴᱟ ᱜᱮ ᱟᱹᱫᱤᱵᱟᱹᱥᱤ ᱠᱚᱣᱟᱜ ᱜᱚᱡ ᱦᱚᱲᱢᱚ ᱛᱮ ᱯᱮᱨᱮᱡ ᱪᱟᱵᱟ ᱞᱮᱱᱟ᱾ ᱚᱱᱟ ᱞᱟᱹᱲᱦᱟᱹᱭ ᱴᱟᱺᱰᱤ ᱠᱷᱚᱱ ᱡᱟᱦᱟᱸ ᱞᱮᱠᱟᱛᱮ ᱵᱤᱨᱥᱟ ᱢᱩᱱᱰᱟ ᱩᱠᱩ ᱠᱟᱛᱮᱭ ᱫᱟᱹᱲ ᱞᱮᱫ ᱛᱟᱦᱮᱱᱟ᱾ ᱢᱮᱱᱠᱷᱟᱱ ᱯᱷᱮᱵᱽᱨᱩᱣᱟᱨᱤ ᱨᱮᱱᱟᱜ 2 ᱛᱟᱹᱨᱤᱠᱷ ᱦᱤᱞᱚᱜ ᱪᱚᱠᱨᱚᱫᱷᱚᱨᱯᱩᱨ ᱡᱟᱢᱠᱚᱯᱟᱭ ᱨᱮᱱᱟᱜ ᱵᱤᱨ ᱠᱷᱚᱱ ᱠᱚ ᱮᱨᱮᱥᱴ ᱞᱮᱫᱮᱭᱟ ᱵᱤᱨᱥᱟ ᱢᱩᱱᱰᱟ᱾ ᱩᱱᱤ ᱥᱟᱶᱛᱮ ᱠᱚ ᱮᱨᱮᱥᱴ ᱞᱮᱫ ᱠᱚᱣᱟ ᱟᱨᱦᱚᱸ 581 ᱦᱚᱲ᱾ 581 ᱦᱚᱲ ᱢᱩᱫᱽᱨᱮ 436 ᱦᱚᱲᱟᱜ ᱵᱤᱪᱟᱹᱨ ᱦᱩᱭ ᱞᱮᱱ ᱛᱟᱠᱚᱣᱟ ᱟᱨ ᱚᱱᱟ ᱵᱤᱪᱟᱹᱨ ᱨᱮ ᱥᱟᱹᱥᱛᱤ ᱦᱩᱭ ᱞᱮᱱ ᱛᱟᱠᱚᱣᱟ 80 ᱡᱚᱱ ᱦᱚᱲᱟᱜ ᱟᱨ ᱯᱷᱟᱹᱥᱤ ᱦᱩᱭ ᱞᱮᱱ ᱛᱟᱠᱚᱣᱟ ᱯᱮ ᱦᱚᱲᱟᱜ᱾ ᱟᱨ ᱵᱤᱪᱟᱹᱨ ᱪᱟᱞᱟᱣ ᱚᱠᱛᱮ ᱨᱮ ᱜᱚᱡ ᱞᱮᱱᱟ ᱠᱚ 14 ᱦᱚᱲ᱾ ᱢᱮᱱᱠᱷᱟᱱ ᱱᱩᱠᱩ 14 ᱦᱚᱲ ᱪᱤᱠᱟᱹ ᱛᱮᱠᱚ ᱜᱚᱡ ᱜᱩᱨ ᱟᱠᱟᱱᱟ, ᱱᱚᱣᱟ ᱨᱮᱱᱟᱜ ᱵᱩᱴᱟᱹ ᱥᱟᱺᱦᱤᱡ ᱛᱮᱞᱟ ᱫᱚ ᱵᱟᱠᱚ ᱮᱢ ᱟᱠᱟᱫᱟ ᱤᱝᱨᱮᱡᱽ ᱥᱚᱨᱠᱟᱨ᱾ ᱟᱨ ᱩᱱ ᱚᱠᱛᱮ ᱜᱮ 1900 ᱥᱟᱹᱦᱤᱛ ᱨᱮᱱᱟᱜ 9 ᱡᱩᱱ ᱦᱤᱞᱚᱜ ᱵᱤᱨᱥᱟ ᱢᱩᱱᱰᱟ ᱡᱤᱦᱚᱞ ᱵᱷᱤᱛᱤᱨ ᱨᱮᱜᱮ ᱡᱤᱭᱟᱹᱛ ᱞᱮᱱᱟᱭ᱾ ᱤᱝᱨᱮᱡᱽ ᱠᱚᱣᱟᱜ ᱞᱟᱹᱭ, ᱵᱤᱨᱥᱟ ᱢᱩᱱᱰᱟ ᱫᱚ ᱡᱮᱞ ᱨᱮ ᱛᱟᱦᱮᱱ ᱚᱠᱛᱮ ᱜᱮ ᱨᱩᱣᱟᱹ ᱠᱟᱛᱮ ᱜᱚᱡ ᱜᱩᱨ ᱞᱮᱱ ᱛᱟᱦᱮᱱᱮ᱾ ᱢᱮᱱᱠᱷᱟᱱ ᱟᱹᱫᱤᱵᱟᱹᱥᱤ ᱠᱚᱣᱟᱜ ᱯᱟᱹᱛᱭᱟᱹᱣ, ᱵᱤᱨᱥᱟ ᱢᱩᱱᱰᱟ ᱫᱚᱠᱚ ᱜᱚᱡ ᱞᱮᱫᱮ ᱛᱟᱦᱮᱱᱟ ᱤᱝᱨᱮᱡᱽ ᱠᱚ᱾ ᱵᱤᱨᱥᱟ ᱢᱩᱱᱰᱟ ᱫᱚ ᱱᱚᱣᱟ ᱥᱤᱧᱚᱛ ᱫᱤᱥᱚᱢ ᱯᱷᱩᱨᱜᱟᱹᱞ ᱨᱮ ᱟᱹᱰᱤ ᱢᱟᱨᱟᱝ ᱮᱱᱮᱢ ᱢᱮᱱᱟᱜ ᱛᱟᱭᱟ, ᱡᱟᱦᱟᱸ ᱫᱚ ᱱᱤᱛ ᱫᱷᱟᱹᱵᱤᱡ ᱥᱟᱱᱟᱢ ᱢᱩᱱᱰᱟ ᱟᱨ ᱟᱹᱫᱤᱵᱟᱹᱥᱤ ᱠᱚ ᱵᱟᱝ ᱠᱚ ᱦᱤᱲᱤᱧ ᱫᱟᱲᱮ ᱟᱠᱟᱫᱟ᱾ ᱟᱨ ᱵᱤᱨᱥᱟ ᱢᱩᱱᱰᱟ ᱢᱟᱹᱱ ᱮᱢ ᱞᱟᱹᱜᱤᱫ ᱱᱮᱛᱟᱨ ᱦᱚᱸ ᱩᱱᱤ ᱵᱚᱸᱜᱟ ᱞᱮᱠᱟ ᱠᱚ ᱢᱟᱱᱟᱣᱮ ᱠᱟᱱᱟ ᱟᱨ ᱫᱷᱟᱹᱨᱛᱤ ᱟᱵᱟ ᱢᱮᱱᱛᱮ ᱦᱚᱸᱠᱚ ᱯᱩᱡᱟᱹᱦᱟᱭ ᱠᱟᱱᱟ᱾ ᱵᱤᱨᱥᱟ ᱢᱩᱱᱰᱟ ᱦᱟᱜ ᱱᱚᱣᱟ ᱫᱟᱢᱟᱱ ᱮᱱᱮᱢ ᱨᱮᱱᱟᱜ ᱠᱟᱛᱷᱟ ᱥᱤᱧᱚᱛ ᱫᱤᱥᱚᱢ ᱯᱷᱩᱨᱜᱟᱹᱞ ᱨᱮᱱᱟᱜ ᱱᱟᱜᱟᱢ ᱥᱟᱦᱴᱟ ᱨᱮ ᱥᱚᱱᱟ ᱚᱠᱷᱚᱨ ᱛᱮ ᱠᱷᱚᱫᱟ ᱛᱟᱦᱮᱱᱟ᱾